ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱵᱚᱱ ᱟᱸᱡᱚᱢᱟ ᱢᱤᱫᱴᱟᱝ ᱠᱟᱹᱦᱱᱤ, ᱡᱟᱦᱟᱸ ᱠᱟᱹᱦᱱᱤ ᱫᱚ ᱠᱚᱞᱮᱡᱽ ᱤᱭᱩᱱᱤᱵᱷᱟᱨᱥᱤᱴᱤ ᱠᱚᱨᱮ ᱥᱤᱞᱮᱠᱴᱮᱰ ᱢᱮᱱᱟᱜ ᱟᱠᱟᱫᱟ᱾ ᱚᱱᱟ ᱫᱚ ᱦᱩᱭᱩᱜ ᱠᱟᱱᱟ ᱮᱛᱷᱮᱢ ᱚᱱᱚᱞᱤᱭᱟᱹ ᱨᱩᱯᱪᱟᱸᱫᱽ ᱦᱮᱢᱵᱨᱚᱢ᱾ ᱱᱚᱣᱟ ᱠᱟᱹᱦᱱᱤ ᱞᱟᱹᱭ ᱢᱟᱲᱟᱝ ᱨᱮ ᱨᱩᱯᱪᱟᱸᱫᱽ ᱦᱮᱢᱵᱨᱚᱢ ᱜᱚᱢᱠᱮ ᱞᱟᱹᱭᱛᱮ ᱢᱤᱫ ᱵᱟᱨ ᱠᱟᱛᱷᱟ ᱵᱚᱱ ᱵᱟᱲᱟᱭ ᱧᱚᱜᱟ᱾ ᱨᱩᱯᱪᱟᱸᱫᱽ ᱦᱮᱢᱵᱨᱚᱢ ᱜᱚᱢᱠᱮ ᱫᱚ 70 ᱫᱚᱥᱚᱠ ᱨᱮᱱ ᱧᱩᱢ ᱧᱟᱢ ᱰᱟᱠᱥᱟᱹᱨᱤᱭᱟᱹ ᱚᱱᱚᱞᱤᱭᱟᱹ ᱠᱟᱱᱟᱭ᱾ ᱵᱟᱝᱞᱟ ᱥᱟᱶᱦᱮᱫ ᱨᱮᱱ ᱠᱟᱛᱷᱟ ᱵᱟᱰᱚᱦᱤ ᱥᱚᱨᱚᱛ ᱪᱚᱱᱫᱨᱚ ᱪᱚᱴᱴᱳᱯᱟᱫᱽᱫᱷᱟᱭ ᱞᱮᱠᱟ ᱥᱟᱱᱛᱟᱲᱤ ᱥᱟᱶᱦᱮᱫ ᱨᱮᱱ ᱠᱟᱛᱷᱟ ᱵᱟᱰᱚᱦᱤ ᱢᱮᱱᱛᱮ ᱧᱩᱢ ᱧᱟᱢᱚᱜ ᱟᱭ ᱱᱩᱭ ᱢᱟᱱᱚᱛᱟᱱ ᱨᱩᱯᱪᱟᱸᱫᱽ ᱦᱮᱢᱵᱨᱚᱢ ᱜᱚᱢᱠᱮ ᱜᱮ᱾ ᱦᱮᱢᱵᱨᱚᱢ ᱜᱚᱢᱠᱮ ᱟᱜ ᱡᱟᱱᱟᱢ ᱫᱚ ᱛᱟᱭ ᱯᱚᱪᱷᱤᱢ ᱵᱟᱝᱞᱟ ᱯᱚᱱᱚᱛ ᱨᱮ ᱢᱮᱱᱟᱜ ᱵᱟᱸᱠᱩᱲᱟ ᱡᱮᱞᱟ ᱨᱮᱭᱟᱜ ᱰᱩᱝᱨᱤᱜᱚᱲᱟ ᱟᱛᱳ ᱨᱮ ᱢᱟᱹᱱ ᱥᱤᱛᱚᱞ ᱦᱮᱢᱵᱨᱚᱢ ᱟᱨ ᱯᱷᱩᱠᱩᱵᱚᱛᱤ ᱦᱮᱢᱵᱨᱚᱢ ᱛᱟᱹᱠᱤᱱᱟᱜ ᱫᱩᱞᱟᱹᱲ ᱜᱷᱟᱨᱚᱸᱡᱽ ᱛᱟᱞᱟ ᱨᱮ ᱛᱟᱭ ᱡᱟᱱᱟᱢ ᱫᱚ᱾ ᱢᱟᱹᱦᱤᱛ ᱫᱚ ᱦᱩᱭᱩᱜ ᱠᱟᱱᱟ 6 ᱥᱮᱯᱴᱮᱢᱵᱚᱨ, ᱥᱟᱹᱦᱤᱛ ᱫᱚ 1941᱾ ᱵᱟᱸᱠᱩᱲᱟ ᱡᱮᱞᱟ ᱨᱮᱱᱟᱜ ᱵᱤᱥᱱᱩᱯᱩᱨ ᱨᱟᱢᱟᱱᱚᱱᱫᱚ ᱠᱚᱞᱮᱡᱽ ᱠᱷᱚᱱ BSc ᱯᱟᱥ ᱠᱟᱛᱮ ᱜᱮ ᱵᱷᱟᱨᱚᱛ ᱥᱚᱨᱠᱟᱨ ᱟᱜ ᱤᱱᱠᱟᱢ ᱴᱮᱠᱥ ᱰᱤᱯᱟᱨᱴᱢᱮᱱᱴ ᱨᱮ ᱠᱟᱹᱢᱤᱭᱟᱹ ᱡᱤᱭᱚᱱ ᱮ ᱮᱛᱚᱦᱚᱵ ᱞᱮᱫᱟ ᱠᱳᱞᱠᱟᱛᱟ ᱥᱟᱦᱟᱨ ᱨᱮ᱾ ᱚᱸᱰᱮ ᱛᱟᱦᱮᱱ ᱛᱮᱜᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱯᱟᱴᱪᱮᱞᱟ ᱠᱩᱥᱚᱞ ᱵᱟᱥᱠᱮ ᱥᱟᱶ ᱩᱯᱨᱩᱢ ᱠᱟᱛᱮ ᱥᱟᱶᱦᱮᱫ ᱥᱤᱨᱡᱚᱱ ᱠᱟᱹᱢᱤ ᱫᱚᱭ ᱮᱛᱚ ᱤᱫᱤ ᱞᱮᱫ ᱛᱟᱦᱮᱸ ᱠᱟᱱᱟ᱾ ᱚᱱᱟ ᱛᱟᱭᱱᱚᱢ 2001 ᱥᱟᱹᱦᱤᱛ ᱨᱮ ᱵᱟᱸᱠᱩᱲᱟ ᱠᱷᱚᱱ ᱚᱱᱟ ᱠᱟᱹᱢᱤᱭᱟᱹ ᱡᱤᱭᱚᱱ ᱠᱷᱚᱱᱮ ᱡᱤᱨᱟᱹᱣ ᱞᱮᱱᱟ᱾ ᱦᱮᱢᱵᱨᱚᱢ ᱜᱚᱢᱠᱮ ᱫᱚ ᱨᱟᱥᱴᱨᱚᱯᱚᱛᱤ ᱥᱤᱨᱯᱟᱹ ᱦᱟᱢᱮᱴᱤᱭᱟᱹ ᱢᱟᱪᱮᱛ ᱚᱱᱚᱲᱦᱤᱭᱟᱹ ᱥᱟᱨᱚᱫᱟ ᱯᱨᱚᱥᱟᱫᱽ ᱠᱤᱥᱠᱩ ᱟᱜ ᱥᱩᱨ ᱥᱩᱯᱩᱨ ᱨᱮ ᱦᱮᱡ ᱠᱟᱛᱮ ᱠᱟᱹᱦᱱᱤ ᱚᱞ ᱨᱮᱱᱟᱜ ᱩᱫᱽᱜᱟᱹᱣ ᱫᱚᱭ ᱧᱟᱢ ᱞᱮᱫ ᱛᱟᱦᱮᱸ ᱠᱟᱱᱟ᱾ ᱢᱮᱱ ᱜᱟᱱᱚᱜᱼᱟ, ᱥᱟᱨᱚᱫᱟ ᱯᱨᱚᱥᱟᱫᱽ ᱠᱤᱥᱠᱩ ᱟᱜ ᱥᱩᱥᱟᱹᱨ ᱰᱟᱦᱟᱨ ᱯᱟᱛᱷᱟᱢ ᱰᱟᱦᱟᱨ ᱛᱮᱜᱮ ᱥᱟᱶᱦᱮᱫ ᱵᱟᱜᱽᱣᱟᱱ ᱨᱮ ᱛᱟᱭ ᱛᱟᱲᱟᱢ ᱫᱚ᱾ ᱟᱭᱟᱜ ᱠᱟᱹᱦᱱᱤ ᱛᱟᱞᱟᱨᱮ ᱥᱟᱶᱛᱟ ᱨᱮᱱᱟᱜ ᱟᱸᱫᱷᱟ ᱯᱟᱹᱛᱭᱟᱹᱣ, ᱥᱟᱦᱟᱨ ᱵᱟᱡᱟᱨ ᱟᱨ ᱟᱛᱳ ᱚᱲᱟᱜ ᱢᱟᱹᱱᱢᱤ ᱟᱜ ᱡᱤᱭᱚᱱ ᱪᱤᱛᱟᱹᱨ ᱥᱟᱵ ᱨᱟᱠᱟᱵ ᱟᱠᱟᱫᱟ ᱟᱹᱰᱤ ᱱᱤᱠᱷᱩᱛ ᱥᱟᱺᱦᱤᱡ᱾ ᱟᱥᱚᱠᱟᱭᱛᱮ ᱦᱨᱤᱫᱚᱭ ᱮ ᱞᱟᱲᱟᱣ ᱛᱟᱨᱟᱭᱟ ᱥᱟᱱᱛᱟᱲ ᱥᱟᱶᱛᱟ ᱨᱮᱱ ᱛᱤᱨᱞᱟᱹ ᱠᱚᱣᱟᱜ ᱦᱟᱹᱥᱩ ᱦᱟᱞᱞᱟᱠ ᱨᱚᱫᱷᱚᱱ ᱡᱟᱞᱟ, ᱡᱟᱦᱟᱸ ᱠᱚᱫᱚ ᱟᱭᱟᱜ ᱠᱟᱹᱦᱱᱤ ᱛᱟᱞᱟᱨᱮ ᱡᱷᱟᱞᱠᱟᱣ ᱨᱟᱠᱟᱵ ᱟᱠᱟᱱᱟ᱾ ᱟᱭᱟᱜ ᱩᱪᱷᱟᱹᱱ ᱟᱠᱟᱱ ᱠᱟᱹᱦᱱᱤ ᱯᱩᱛᱷᱤ ᱠᱚ ᱢᱩᱫᱽᱨᱮ ᱫᱚ ᱦᱩᱭᱩᱜ ᱠᱟᱱᱟ ᱩᱨᱜᱩᱢ, 1981 ᱥᱟᱞ ᱨᱮ ᱩᱪᱷᱟᱹᱱ ᱟᱠᱟᱱ ᱛᱟᱭᱟ᱾ ᱤᱱᱟᱹ ᱛᱟᱭᱱᱚᱢ 1991 ᱥᱟᱞ ᱨᱮ ᱩᱨᱟᱹᱞᱤᱭᱟᱹ, ᱤᱱᱟᱹ ᱛᱟᱭᱱᱚᱢ ᱚᱱᱩᱨᱩᱢ 1999 ᱥᱟᱞ ᱨᱮ᱾ ᱱᱚᱣᱟ ᱥᱟᱶᱦᱮᱫ ᱠᱟᱹᱢᱤ ᱠᱷᱟᱹᱛᱤᱨ ᱟᱭᱟᱜ ᱢᱟᱹᱱ ᱞᱮᱠᱟᱛᱮ ᱟᱹᱰᱤ ᱟᱹᱰᱤ ᱟᱭᱢᱟ, ᱟᱹᱰᱤ ᱴᱚᱴᱷᱟ ᱠᱷᱚᱱ ᱡᱟᱦᱟᱸ ᱢᱟᱹᱱ ᱥᱤᱨᱯᱟᱹ ᱠᱚᱭ ᱧᱟᱢ ᱟᱠᱟᱫᱟ, ᱚᱱᱟ ᱠᱚᱫᱚ ᱯᱚᱪᱷᱤᱢ ᱵᱟᱝᱞᱟ ᱥᱚᱨᱠᱟᱨ ᱯᱟᱦᱴᱟ ᱥᱮᱫ ᱠᱷᱚᱱ 1989 ᱥᱟᱹᱦᱤᱛ ᱨᱮ ᱜᱩᱱᱤᱡᱚᱱ ᱥᱚᱱᱢᱟᱱ ᱛᱮᱠᱚ ᱥᱟᱨᱦᱟᱣ ᱟᱠᱟᱫᱮᱭᱟ᱾ ᱤᱱᱟᱹ ᱛᱟᱭᱱᱚᱢ All India Santal Writers Association ᱯᱟᱦᱴᱟ ᱥᱮᱫ ᱠᱷᱚᱱ ᱮᱣᱟᱨᱰ ᱚᱯᱷ ᱚᱱᱟᱨ ᱦᱚᱸᱠᱚ ᱮᱢ ᱠᱟᱣᱫᱮᱭᱟ᱾ ᱱᱤᱛ ᱫᱚ ᱠᱟᱹᱦᱱᱤ ᱵᱚᱱ ᱟᱸᱡᱚᱢ ᱞᱮᱜᱮ, ᱮᱛᱷᱮᱢ᱾ ᱰᱨᱮᱥᱤᱝ ᱴᱮᱵᱤᱞ ᱥᱟᱢᱟᱝ ᱨᱮ ᱫᱩᱲᱩᱵ ᱠᱟᱛᱮ ᱟᱨᱥᱤ ᱥᱮᱫ ᱠᱚᱭᱚᱜ ᱠᱟᱛᱮ ᱩᱵ ᱮ ᱵᱷᱩᱲᱤ ᱟᱠᱟᱫ ᱛᱟᱭᱟ᱾ ᱥᱩᱞᱟᱹᱠ ᱫᱚ ᱢᱚᱪᱟ ᱨᱮ ᱜᱮᱨ ᱟᱠᱟᱫᱟᱭ ᱟᱨ ᱡᱩᱜᱤᱰᱩᱨᱤᱭᱟᱹ ᱫᱚ ᱴᱮᱵᱤᱞ ᱪᱮᱛᱟᱱ ᱨᱮ ᱫᱚᱦᱚ ᱟᱠᱟᱫᱟᱭ᱾ ᱟᱨ ᱟᱡ ᱥᱟᱢᱟᱝ ᱨᱮ ᱫᱚᱦᱚ ᱢᱮᱱᱟᱜ ᱠᱷᱚᱵᱚᱨ ᱠᱟᱜᱚᱡᱽ ᱨᱮ ᱢᱤᱫᱴᱟᱝ ᱛᱤᱨᱞᱟᱹ ᱦᱚᱯᱚᱱᱟᱜ ᱪᱤᱛᱟᱹᱨ ᱟᱨ ᱚᱱᱟ ᱪᱤᱛᱟᱹᱨ ᱥᱟᱶ ᱟᱭᱟᱜ ᱜᱚᱲᱦᱚᱱ ᱨᱮ ᱧᱮᱞ ᱡᱚᱨᱚᱠ ᱨᱮ ᱢᱤᱞᱟᱹᱣᱮᱫ ᱛᱟᱭᱟ, ᱟᱡ ᱩᱱᱤ ᱞᱮᱠᱟ ᱧᱮᱞᱚᱜ ᱠᱟᱱᱟ ᱥᱮ ᱵᱟᱝᱟ᱾ ᱱᱚᱝᱠᱟᱱ ᱚᱠᱛᱚ ᱨᱮ ᱯᱟᱹᱪᱨᱤ ᱫᱩᱣᱟᱹᱨ ᱨᱮᱱᱟᱜ ᱥᱤᱞᱯᱤᱧ ᱞᱟᱰᱟ ᱟᱸᱡᱚᱢ ᱮᱱᱟ᱾ ᱟᱫᱚ ᱚᱱᱟ ᱟᱸᱡᱚᱢ ᱠᱟᱛᱮ ᱡᱟᱹᱪᱷᱤ ᱜᱚ ᱢᱮᱱ ᱠᱟᱛᱮ ᱯᱟᱹᱪᱨᱤ ᱫᱩᱣᱟᱹᱨ ᱥᱮᱫ ᱮ ᱥᱮᱱᱚᱜ ᱠᱟᱱᱟ᱾ ᱟᱭᱟᱜ ᱩᱵ ᱠᱚᱭ ᱯᱷᱟᱹᱞᱭᱟᱹ ᱤᱫᱤᱭᱮᱫ ᱛᱟᱭᱟ, ᱛᱷᱟᱯᱟ ᱤᱫᱤᱭᱮᱫ ᱛᱟᱭᱟ᱾ ᱥᱮᱱᱚᱜ ᱥᱮᱱᱚᱜ ᱛᱮ ᱯᱟᱹᱪᱨᱤ ᱫᱩᱣᱟᱹᱨ ᱟᱹᱣᱨᱤ ᱛᱤᱭᱳᱜ ᱢᱟᱲᱟᱝ ᱨᱮᱜᱮ ᱮᱛᱷᱮᱢᱮ ᱟᱸᱡᱚᱢ ᱠᱮᱫᱟ᱾ ᱚᱱᱟ ᱮᱛᱷᱮᱢ ᱟᱸᱡᱚᱢ ᱠᱟᱛᱮ ᱵᱟᱦᱚᱧᱦᱟᱨ ᱛᱮᱱᱟᱜ ᱮᱛᱷᱮᱢ ᱨᱮᱭᱟᱜ ᱠᱟᱛᱷᱟᱭ ᱫᱤᱥᱟᱹ ᱠᱮᱫᱟ᱾ ᱥᱤᱱᱟᱹᱢ ᱩᱱᱤᱭᱟᱜ ᱮᱛᱷᱮᱢ ᱞᱮᱠᱟᱜᱮ ᱫᱤᱥᱟᱹ ᱛᱤᱭᱳᱜ ᱠᱮᱫᱟ᱾ ᱢᱮᱱᱠᱷᱟᱱ ᱯᱟᱹᱛᱭᱟᱹᱣ ᱫᱚ ᱵᱟᱭ ᱦᱩᱭᱩᱜ ᱠᱟᱱ ᱛᱟᱭᱟ ᱡᱮ ᱵᱟᱦᱚᱧᱦᱟᱨ ᱛᱮᱫ ᱦᱮᱡ ᱟᱠᱟᱱᱟ ᱢᱮᱱᱛᱮ᱾ ᱵᱟᱦᱚᱧᱦᱟᱨ ᱛᱮᱫ ᱫᱚ ᱟᱛᱳ ᱚᱲᱟᱜ ᱨᱮᱱ ᱦᱚᱲ, ᱱᱚᱰᱮ ᱫᱚ ᱮᱥᱠᱟᱨ ᱫᱚ ᱚᱦᱚᱜᱮ ᱦᱮᱡ ᱞᱮᱱᱟ᱾ ᱚᱱᱟ ᱠᱚ ᱩᱭᱦᱟᱹᱨ ᱩᱭᱦᱟᱹᱨ ᱛᱮ ᱠᱟᱯᱟᱴ ᱡᱷᱤᱡ ᱥᱟᱶᱛᱮ ᱦᱚᱴᱚᱜ ᱞᱤᱸᱵᱟᱹᱫ ᱠᱮᱠᱞᱮᱥᱮᱫ ᱠᱮᱫᱮ ᱞᱮᱠᱟᱭ ᱵᱩᱡᱷᱟᱹᱣ ᱜᱚᱫ ᱠᱮᱫᱟ᱾ ᱡᱟᱦᱟᱸ ᱵᱟᱭ ᱵᱷᱟᱹᱵᱤ ᱞᱮᱱᱟ, ᱵᱟᱭ ᱦᱩᱫᱤᱥ ᱞᱮᱫᱟ, ᱵᱟᱭ ᱫᱤᱥᱟᱹ ᱛᱤᱭᱳᱜ ᱞᱮᱫᱟ, ᱚᱱᱟ ᱠᱟᱱ ᱜᱮᱭᱟ ᱥᱟᱹᱨᱤ ᱫᱚ᱾ ᱛᱤᱥ ᱦᱚᱸ ᱵᱟᱭ ᱵᱷᱟᱹᱵᱤ ᱞᱮᱫᱟ ᱵᱟᱦᱚᱧᱦᱟᱨ ᱛᱮᱫ ᱱᱚᱰᱮ ᱥᱮᱴᱮᱨ ᱟᱠᱟᱱᱟ ᱢᱮᱱᱛᱮ᱾ ᱰᱚᱦᱚᱜ ᱡᱚᱦᱟ, ᱯᱟᱺᱰᱩ ᱢᱚᱪᱟ ᱜᱩᱪᱚᱜ, ᱠᱟᱵᱽᱨᱟ ᱯᱚᱴᱟᱜ ᱢᱟᱹᱭᱞᱟᱹ ᱟᱝᱜᱽᱨᱚᱵ, ᱜᱩᱱᱴᱷᱤ ᱡᱚᱠᱷᱮᱡ ᱰᱮᱸᱜᱟ ᱛᱤᱨᱩᱵ ᱦᱟᱯᱟ, ᱢᱤᱫ ᱜᱩᱱᱴᱷᱤ ᱫᱷᱩᱲᱤ ᱡᱟᱸᱜᱟ ᱛᱮ ᱵᱟᱦᱚᱧᱦᱟᱨ ᱛᱮᱫ ᱜᱮ᱾ ᱥᱟᱶᱛᱮ ᱵᱷᱟᱹᱪᱪᱟᱹᱛ ᱠᱚᱲᱟ ᱜᱚᱱᱥᱟ ᱦᱚᱸ᱾ ᱵᱚᱦᱚᱜ ᱴᱩᱴᱩᱨ ᱧᱚᱜ ᱠᱟᱛᱮ ᱵᱷᱟᱹᱪᱪᱟᱹᱛ ᱮ ᱢᱮᱛᱟ ᱫᱮᱭᱟ, "ᱫᱮᱞᱟ ᱵᱟᱹᱵᱩ᱾" ᱟᱫᱚ ᱟᱡ ᱫᱚ ᱢᱟᱲᱟᱝ ᱥᱮᱫ ᱮ ᱢᱟᱲᱟᱝ ᱪᱟᱞᱟᱣ ᱮᱱᱟ ᱟᱨ ᱟᱹᱠᱤᱱ ᱫᱚ ᱯᱟᱹᱪᱨᱤ ᱫᱩᱣᱟᱹᱨ ᱠᱷᱚᱱ ᱜᱚᱱᱥᱟ ᱫᱚᱭ ᱵᱚᱞᱚ ᱦᱮᱡ ᱮᱱᱟ᱾ ᱟᱫᱚ ᱦᱮᱡ ᱦᱮᱡ ᱛᱮ ᱱᱚᱝᱠᱟᱭ ᱵᱷᱟᱵᱽᱱᱟᱜ ᱠᱟᱱᱟ, ᱱᱤᱛ ᱡᱩᱫᱤ ᱡᱟᱦᱟᱸᱭ ᱠᱚ ᱦᱮᱡ ᱮᱢᱟᱱᱚᱜᱼᱟ, ᱛᱟᱦᱚᱞᱮ ᱟᱞᱮᱭᱟᱜ ᱟᱹᱛᱩ ᱚᱲᱟᱜ ᱨᱮᱱᱟᱜ ᱠᱟᱛᱷᱟ ᱥᱟᱱᱟᱢ ᱠᱚ ᱵᱟᱲᱟᱭ ᱧᱟᱢᱟ᱾ ᱟᱨ ᱟᱹᱛᱩ ᱚᱲᱟᱜ ᱨᱮᱱᱟᱜ ᱠᱟᱛᱷᱟ ᱚᱱᱟ ᱠᱳᱣᱟᱴᱟᱨ ᱨᱮᱫᱚ ᱚᱠᱚᱭ ᱜᱮ ᱵᱟᱠᱚ ᱵᱟᱲᱟᱭᱟ, ᱟᱨ ᱵᱟᱲᱟᱭ ᱦᱚᱸ ᱦᱚᱪᱚ ᱦᱚᱸ ᱵᱟᱭ ᱠᱩᱥᱤᱭᱟᱜ ᱠᱟᱱᱟ᱾ ᱱᱤᱛ ᱜᱮ ᱱᱟᱦᱟᱜ ᱟᱠᱚ ᱯᱟᱲᱟ ᱨᱮᱱ ᱩᱛᱛᱚᱢ ᱟᱡ ᱜᱚᱭ ᱦᱮᱡ ᱞᱮᱱᱠᱷᱟᱱ ᱪᱮᱫ ᱮ ᱢᱮᱛᱟᱣᱟᱭᱟ? ᱪᱮᱫ ᱞᱟᱹᱭ ᱠᱟᱛᱮ ᱱᱩᱠᱤᱱᱮ ᱩᱯᱨᱩᱢ ᱠᱤᱱᱟ? ᱟᱨ ᱱᱚᱝᱠᱟᱱ ᱜᱟᱭᱞᱳ ᱥᱟᱭᱞᱳ ᱟᱠᱚᱣᱟᱜ ᱜᱷᱟᱨᱚᱸᱡᱽ ᱛᱟᱠᱚ, ᱱᱚᱣᱟ ᱦᱚᱸ ᱥᱟᱱᱟᱢ ᱠᱚᱠᱚ ᱵᱟᱲᱟᱭ ᱛᱤᱭᱳᱜᱟ, ᱱᱚᱣᱟ ᱦᱚᱸ ᱵᱟᱭ ᱠᱩᱥᱤᱭᱟᱜ ᱠᱟᱱᱟ᱾ ᱥᱟᱱᱛᱟᱲ ᱦᱚᱲᱟᱜ ᱡᱟᱦᱟᱸ ᱧᱮᱞ ᱡᱚᱝ ᱥᱟᱡᱽ ᱯᱳᱥᱟᱠ ᱥᱮ ᱦᱚᱨᱚᱜ ᱵᱟᱸᱫᱮ, ᱡᱮ ᱟᱠᱚ ᱪᱮᱫ ᱞᱮᱠᱟᱱ ᱦᱚᱲ ᱠᱟᱱᱟ ᱠᱚ, ᱱᱚᱣᱟ ᱠᱚ ᱥᱟᱱᱟᱢ ᱟᱡ ᱵᱟᱭ ᱵᱟᱲᱟᱭ ᱦᱚᱪᱚᱜ ᱞᱟᱹᱜᱤᱫ ᱟᱡ ᱟᱹᱰᱤ ᱜᱟᱭᱞᱳ ᱥᱟᱭᱞᱳ ᱜᱮ ᱵᱩᱡᱷᱟᱹᱣ ᱠᱮᱫᱟ᱾ ᱢᱮᱞᱟ ᱚᱲᱟᱜ ᱡᱷᱤᱡ ᱠᱟᱛᱮ ᱯᱟᱯᱟᱥ ᱠᱚᱭ ᱠᱚᱴᱟ ᱠᱮᱫᱟ ᱟᱨ ᱜᱚᱱᱥᱟ ᱟᱡ ᱵᱟ ᱫᱚ ᱵᱟᱭ ᱵᱚᱞᱚ ᱦᱤᱡᱩᱜ ᱠᱟᱱᱟ᱾ ᱵᱚᱠᱚᱛ ᱵᱟᱹᱦᱩ ᱥᱟᱯᱲᱟᱣ ᱨᱮᱱᱟᱜ ᱚᱠᱛᱚᱭ ᱮᱢᱟᱭ ᱠᱟᱱᱟ᱾ ᱟᱨ ᱱᱚᱛᱮ ᱵᱷᱟᱹᱪᱟᱹᱛ ᱠᱚᱲᱟ ᱜᱚᱱᱥᱟ ᱫᱚ ᱠᱷᱟᱭ ᱠᱷᱚᱭᱮ ᱢᱮᱛᱟᱭ ᱠᱟᱱᱟ, ᱟᱡ ᱵᱟ ᱱᱚᱛᱮ ᱦᱚᱦᱚ ᱟᱹᱜᱩ ᱟᱨ ᱚᱱᱟ ᱪᱳᱣᱵᱟᱪᱪᱟ ᱨᱮ ᱠᱟᱴᱟ ᱟᱹᱵᱩᱜᱚᱜ ᱨᱮᱱᱟᱜ ᱠᱟᱛᱷᱟ᱾ ᱱᱚᱣᱟ ᱠᱟᱛᱷᱟ ᱟᱸᱡᱚᱢ ᱠᱟᱛᱮ ᱜᱚᱱᱥᱟ ᱟᱡ ᱵᱟ ᱫᱚ ᱠᱟᱹᱴᱤᱡ ᱫᱷᱚᱢᱠᱟᱣ ᱟᱲᱟᱝ ᱛᱮ ᱢᱮᱱ ᱠᱮᱫᱟ, "ᱟᱢ ᱦᱚᱯᱚᱱ ᱜᱚ ᱞᱚᱴᱟ ᱫᱟᱜ ᱟᱹᱜᱩ ᱛᱟᱭᱚᱢ ᱤᱧ ᱫᱩᱧ ᱟᱹᱨᱩᱵᱚᱜᱼᱟ᱾" ᱤᱱᱟᱹ ᱢᱮᱱ ᱠᱟᱛᱮ ᱜᱮ ᱟᱸᱰᱟᱨ ᱩᱸᱰᱩᱨ ᱦᱟᱱᱛᱮ ᱱᱟᱛᱮ ᱠᱚᱭᱚᱜ ᱵᱟᱲᱟ ᱠᱟᱛᱮ ᱟᱫᱚ ᱵᱷᱤᱛᱤᱨ ᱥᱮᱫ ᱮ ᱵᱚᱞᱚ ᱪᱟᱞᱟᱣ ᱮᱱᱟ᱾ ᱜᱚᱱᱥᱟ ᱫᱚ ᱪᱳᱣᱵᱟᱪᱪᱟ ᱠᱷᱚᱱᱮ ᱟᱹᱨᱩᱵ ᱦᱮᱡ ᱮᱱᱟ᱾ ᱟᱹᱨᱩᱵ ᱨᱩᱣᱟᱹᱲ ᱠᱟᱛᱮ ᱟᱡ ᱵᱟᱵᱟᱭ ᱢᱮᱛᱟᱭ ᱠᱟᱱᱟ ᱡᱮ, "ᱩᱱᱟᱹᱜ ᱮᱢ ᱫᱷᱩᱲᱤ ᱠᱟᱱᱟ, ᱟᱢ ᱫᱚ ᱞᱚᱴᱟ ᱫᱟᱜ ᱛᱮᱜᱮᱢ ᱟᱫᱟᱜ ᱛᱮ, ᱚᱱᱟ ᱛᱮᱜᱮ ᱪᱳᱣᱵᱟᱪᱪᱟ ᱠᱷᱚᱱ ᱟᱹᱵᱩᱜ ᱦᱤᱡᱩᱜ ᱫᱩᱧ ᱢᱮᱛᱟᱢ ᱠᱟᱱᱟ᱾" ᱟᱫᱚ ᱪᱮᱫ ᱠᱚ ᱩᱭᱦᱟᱹᱨ ᱵᱷᱟᱵᱽᱱᱟ ᱠᱟᱛᱮ ᱜᱚᱱᱥᱟ ᱟᱡ ᱵᱟᱵᱟ ᱫᱚ ᱪᱳᱣᱵᱟᱪᱪᱟ ᱨᱮ ᱥᱮᱱ ᱠᱟᱛᱮ ᱟᱹᱨᱩᱵ ᱥᱟᱯᱷᱟ ᱦᱮᱡ ᱮᱱᱟ᱾ ᱱᱚᱛᱮ ᱟᱠᱚ ᱚᱲᱟᱜ ᱨᱮ ᱞᱚᱴᱟ ᱵᱟᱹᱱᱩᱜ ᱠᱷᱟᱹᱛᱤᱨ ᱢᱚᱜᱽ ᱨᱮ ᱫᱟᱜ ᱟᱹᱜᱩ ᱠᱟᱛᱮ ᱥᱮᱴᱮᱨᱚᱜ ᱠᱟᱱᱟ ᱵᱟᱦᱚᱧᱦᱟᱨ ᱛᱮᱫ ᱨᱮ ᱜᱚᱴᱟᱭ ᱞᱟᱹᱜᱤᱫ᱾ ᱱᱚᱣᱟ ᱫᱤᱥᱟᱹ ᱦᱩᱫᱤᱥ ᱠᱟᱛᱮ ᱜᱚᱱᱥᱟ ᱟᱡ ᱵᱟ ᱫᱚ ᱢᱮᱱ ᱜᱚᱫ ᱠᱮᱫᱟᱭ, "ᱵᱟᱝ ᱵᱟᱹᱦᱩ, ᱫᱟᱜ ᱫᱚ ᱵᱟᱝ ᱞᱟᱜᱟᱜᱼᱟ᱾ ᱥᱤᱢᱮᱱᱴ ᱨᱮᱱᱟᱜ ᱪᱳᱣᱵᱟᱪᱪᱟ ᱫᱟᱜ ᱨᱮ ᱫᱚᱞᱤᱧ ᱟᱹᱵᱩᱜ ᱟᱠᱟᱱᱟ ᱟᱨ ᱚᱸᱰᱮᱱᱟᱜ ᱫᱟᱜ ᱦᱚᱸ ᱧᱩ ᱦᱚᱸᱞᱤᱧ ᱧᱩ ᱟᱠᱟᱫᱟ᱾" ᱱᱚᱣᱟ ᱠᱟᱛᱷᱟ ᱟᱸᱡᱚᱢ ᱠᱟᱛᱮ ᱵᱚᱠᱚᱛ ᱵᱟᱹᱦᱩ ᱠᱟᱹᱴᱤᱡ ᱞᱟᱡᱟᱣ ᱢᱮᱥᱟ ᱞᱟᱸᱫᱟ ᱫᱚ ᱥᱟᱱᱟ ᱞᱮᱫᱮ ᱜᱮᱭᱟ᱾ ᱞᱟᱸᱫᱟ ᱥᱟᱢᱵᱲᱟᱣ ᱠᱟᱛᱮ ᱜᱮ ᱜᱚᱰ ᱡᱚᱦᱟᱨ ᱟᱫᱮᱭᱟᱭ᱾ ᱤᱱᱟᱹ ᱛᱟᱭᱚᱢ ᱠᱷᱟᱡ ᱜᱮ ᱵᱟᱦᱨᱮ ᱥᱤᱞᱯᱤᱧ ᱞᱟᱰᱟᱜ ᱨᱮᱱᱟᱜ ᱥᱟᱰᱮ ᱟᱸᱡᱚᱢᱮᱱ ᱠᱷᱟᱱ ᱟᱨ ᱢᱟᱞᱚᱛᱤ, ᱢᱟᱞᱚᱛᱤ ᱚᱠᱚᱭ ᱪᱚ ᱡᱟᱹᱱᱤᱡ ᱮ ᱦᱚᱦᱚᱭᱮᱫᱟ᱾ ᱱᱚᱣᱟ ᱦᱚᱦᱚ ᱟᱸᱡᱚᱢ ᱠᱟᱛᱮ ᱜᱚᱱᱥᱟ ᱟᱡ ᱦᱚᱯᱚᱱ ᱟᱭᱳ ᱫᱚ ᱯᱟᱹᱪᱤᱨ ᱫᱩᱣᱟᱹᱨ ᱥᱮᱫ ᱮ ᱪᱟᱞᱟᱣ ᱮᱱᱟ ᱟᱨ ᱪᱮᱫ ᱠᱚ ᱦᱟᱱᱟ ᱱᱟᱣᱟ ᱢᱮᱱ ᱠᱟᱛᱮ ᱡᱟᱦᱟᱸᱭ ᱦᱤᱡᱩᱜ ᱠᱟᱱ ᱛᱟᱦᱮᱸᱫ ᱩᱱᱤ ᱫᱚᱭ ᱨᱩᱣᱟᱹᱲ ᱠᱮᱫᱮᱭᱟ᱾ ᱡᱮ ᱡᱩᱫᱤ ᱵᱚᱞᱚ ᱠᱚᱜ ᱠᱷᱟᱱ ᱦᱩᱱᱟᱹᱝ ᱪᱮᱫ ᱮ ᱞᱟᱹᱭ ᱠᱮᱭᱟ, ᱚᱠᱚᱭ ᱠᱟᱱᱟ ᱠᱤᱱ, ᱩᱱᱠᱩ ᱟᱠᱚᱣᱟᱜ ᱡᱟᱦᱟᱸ ᱟᱛᱳ ᱚᱲᱟᱜ ᱨᱮᱭᱟᱜ ᱜᱷᱟᱨᱚᱸᱡᱽ ᱠᱟᱛᱷᱟ ᱥᱟᱱᱟᱢᱟᱜ ᱮ ᱵᱟᱲᱟᱭ ᱠᱮᱭᱟ, ᱚᱱᱟ ᱫᱚ ᱩᱱᱤ ᱵᱟᱭ ᱠᱩᱥᱤᱭᱟᱜ ᱠᱟᱱ ᱛᱟᱦᱮᱸ ᱠᱟᱱᱟ᱾ ᱚᱱᱟᱛᱮ ᱦᱟᱱᱟ ᱱᱤᱭᱟᱹ ᱞᱟᱹᱭ ᱠᱟᱛᱮ ᱩᱱᱤ ᱫᱚ ᱚᱸᱰᱮ ᱠᱷᱚᱱ ᱜᱮᱭ ᱨᱩᱣᱟᱹᱲ ᱠᱮᱫᱮᱭᱟ᱾ ᱚᱱᱟ ᱥᱟᱶ ᱥᱟᱶᱛᱮ ᱜᱚᱱᱥᱟ ᱟᱡ ᱦᱚᱯᱚᱱ ᱟᱭᱳ ᱫᱚ ᱜᱩᱱᱤ ᱵᱷᱟᱹᱵᱤᱜ ᱠᱟᱱᱟᱭ, ᱪᱮᱫ ᱞᱟᱹᱜᱤᱫ ᱵᱟᱦᱚᱧᱦᱟᱨ ᱛᱮᱫ ᱛᱟᱹᱠᱤᱱ ᱫᱚ ᱱᱚᱰᱮ ᱠᱤᱱ ᱦᱮᱡ ᱟᱠᱟᱱᱟ ᱟᱨ ᱛᱤᱥ ᱜᱮ ᱵᱟᱝ ᱠᱤᱱ ᱨᱩᱣᱟᱹᱲᱟ᱾ ᱟᱨ ᱪᱮᱫ ᱤᱭᱟᱹ ᱛᱮᱠᱤᱱ ᱦᱮᱡ ᱟᱠᱟᱱᱟ, ᱚᱱᱟ ᱜᱮ ᱛᱚ ᱵᱟᱹᱠᱤᱱ ᱞᱟᱹᱭᱫᱟ, ᱟᱨ ᱵᱟᱹᱠᱤᱱ ᱞᱟᱹᱭ ᱞᱮᱠᱷᱟᱱ ᱟᱡ ᱪᱤᱠᱟᱹᱛᱮᱭ ᱵᱟᱲᱟᱭ ᱠᱮᱭᱟ? ᱟᱫᱚ ᱱᱚᱣᱟ ᱠᱟᱛᱷᱟ ᱠᱟᱛᱷᱟ ᱛᱮ ᱵᱟᱦᱚᱧᱦᱟᱨ ᱛᱮᱫ ᱞᱟᱹᱭ ᱠᱮᱫᱟ ᱡᱮ ᱟᱡ ᱦᱚᱯᱚᱱᱤᱡ ᱫᱚ ᱛᱤᱨᱮ ᱨᱩᱣᱟᱹᱲᱟ ᱢᱮᱱᱛᱮ᱾ ᱟᱫᱚ ᱚᱱᱟ ᱠᱟᱛᱷᱟ ᱟᱸᱡᱚᱢ ᱠᱟᱛᱮ ᱡᱮ ᱜᱚᱱᱥᱟ ᱟᱡ ᱦᱚᱯᱚᱱ ᱟᱭᱳ ᱫᱚ ᱢᱮᱱ ᱠᱮᱫᱟ ᱡᱮ ᱛᱮᱦᱮᱧ ᱫᱚ ᱵᱟᱭ ᱨᱩᱣᱟᱹᱲᱟ, ᱚᱯᱷᱤᱥ ᱨᱮᱱ ᱢᱟᱨᱟᱝ ᱜᱚᱢᱠᱮ ᱥᱟᱶ ᱩᱱᱤ ᱫᱚ ᱵᱟᱦᱨᱮ ᱛᱮ ᱪᱟᱞᱟᱣ ᱠᱟᱱᱟ ᱢᱮᱱᱛᱮ᱾ ᱚᱱᱟ ᱠᱟᱛᱷᱟ ᱟᱸᱡᱚᱢ ᱠᱟᱛᱮ ᱜᱚᱱᱥᱟ ᱟᱡ ᱵᱟ ᱫᱚ ᱠᱟᱹᱴᱤᱡ ᱢᱚᱴᱟ ᱧᱚᱜ ᱮ ᱥᱟᱦᱮᱫ ᱠᱮᱫ ᱛᱮ ᱟᱨᱮ ᱢᱮᱱ ᱠᱮᱫᱟ, "ᱚᱱᱟ ᱛᱮᱜᱮ ᱠᱚ ᱢᱮᱱᱟ, ᱪᱟᱸᱫᱚ ᱫᱚ ᱱᱟᱯᱟᱭ ᱞᱟᱹᱜᱤᱫ ᱜᱮ ᱢᱮᱱᱟᱭᱟ᱾ ᱦᱩᱰᱤᱧ ᱤᱡ ᱵᱟᱭ ᱨᱩᱣᱟᱹᱲ ᱦᱚᱛᱮᱡ ᱛᱮᱜᱮ ᱡᱟᱹᱱᱤᱡ ᱚᱲᱟᱜ ᱨᱮᱱ ᱵᱚᱸᱜᱟ ᱵᱩᱨᱩ ᱟᱹᱞᱤᱧ ᱫᱚᱠᱚ ᱴᱷᱮᱞᱟᱣ ᱥᱮᱴᱮᱨ ᱟᱠᱟᱫ ᱞᱤᱧᱟ ᱱᱚᱰᱮ᱾ ᱵᱟᱝᱠᱷᱟᱱ ᱢᱤᱫᱴᱟᱝ ᱡᱟᱹᱞᱤ ᱜᱤᱫᱽᱨᱟᱹ ᱟᱛᱮ ᱪᱤᱠᱟᱹ ᱛᱮᱵᱤᱱ ᱛᱟᱦᱮᱸ ᱠᱚᱜᱼᱟ?" ᱱᱚᱣᱟ ᱠᱟᱛᱷᱟ ᱟᱸᱡᱚᱢ ᱠᱟᱛᱮ ᱜᱚᱱᱥᱟ ᱟᱡ ᱦᱚᱯᱚᱱ ᱟᱭᱳ ᱥᱮ ᱥᱚᱱᱚᱛ ᱟᱡ ᱟᱭᱳ ᱫᱚ ᱟᱨᱚ ᱛᱟᱦᱩᱸ ᱜᱮ ᱟᱛᱢᱟ ᱫᱟᱭᱟ ᱵᱩᱡᱷᱟᱹᱣ ᱠᱮᱜᱼᱟ᱾ ᱥᱮ ᱛᱟᱦᱞᱮ ᱟᱡ ᱮ ᱦᱩᱫᱤᱥ ᱮᱫᱟ, ᱛᱟᱦᱞᱮ ᱠᱷᱟᱱ ᱫᱚ ᱵᱟᱦᱚᱧᱦᱟᱨ ᱛᱟᱹᱠᱤᱱᱟᱜ ᱛᱟᱦᱮᱸ ᱫᱚ ᱜᱚᱴᱟᱭᱮᱱ ᱜᱮᱭᱟ᱾ ᱟᱫᱚ ᱮᱱᱠᱷᱟᱱ ᱱᱚᱣᱟ ᱠᱟᱛᱷᱟ ᱨᱮ ᱵᱩᱡᱷᱟᱹᱜ ᱠᱟᱱᱟ ᱡᱮ ᱛᱟᱦᱞᱮ ᱛᱮᱦᱮᱧ ᱫᱚ ᱵᱟᱹᱠᱤᱱ ᱨᱩᱣᱟᱹᱲᱟ᱾ ᱟᱨ ᱟᱡ ᱢᱟ ᱮᱲᱮ ᱠᱟᱛᱷᱟᱭ ᱞᱟᱹᱭ ᱠᱮᱫ, ᱟᱨ ᱱᱟᱦᱟᱜ ᱥᱤᱸᱜᱟᱹᱲ ᱵᱮᱲᱟ ᱫᱚᱭ ᱨᱩᱣᱟᱹᱲ ᱜᱮᱭᱟ᱾ ᱛᱟᱦᱞᱮ ᱠᱷᱟᱱ ᱫᱚ ᱩᱱ ᱫᱚ ᱟᱨᱚ ᱱᱟᱦᱟᱜ ᱮᱲᱮ ᱠᱟᱛᱷᱟ ᱞᱟᱹᱭ ᱨᱮᱱᱟᱜ ᱡᱟᱦᱟᱸ ᱟᱭᱟᱜ ᱫᱚ ᱯᱨᱚᱢᱟᱱᱚᱜᱼᱟ ᱡᱮ ᱱᱩᱭ ᱫᱚ ᱮᱲᱮ ᱠᱟᱛᱷᱟᱭ ᱨᱚᱲ ᱠᱟᱱᱟ ᱢᱮᱱᱛᱮ᱾ ᱟᱫᱚ ᱱᱟᱦᱟᱜ ᱟᱹᱰᱤ ᱧᱩᱦᱩᱢᱚᱜ ᱢᱟᱲᱟᱝ ᱨᱮᱜᱮ ᱦᱩᱰᱤᱧᱤᱡ ᱮ ᱨᱩᱣᱟᱹᱲᱚᱜ ᱠᱟᱱᱟ᱾ ᱟᱫᱚ ᱚᱱᱟ ᱡᱚᱠᱷᱚᱱ ᱨᱩᱣᱟᱹᱲ ᱚᱠᱛᱚ ᱯᱟᱹᱪᱤ ᱫᱩᱣᱟᱹᱨ ᱮ ᱦᱮᱡ ᱥᱮᱴᱮᱨ ᱟᱠᱟᱱ, ᱚᱱᱟ ᱢᱟᱲᱟᱝ ᱨᱮ ᱚᱸᱰᱮ ᱫᱟᱹᱲ ᱤᱫᱤ ᱠᱟᱛᱮ ᱥᱟᱱᱟᱢ ᱠᱟᱛᱷᱟ ᱠᱚᱭ ᱞᱟᱹᱭ ᱵᱷᱤᱲᱟᱹᱣ ᱟᱫᱮᱭᱟ, ᱡᱟᱦᱟᱸ ᱫᱚ ᱟᱭᱟᱜ ᱮᱲᱮ ᱠᱟᱛᱷᱟ ᱟᱞᱚ ᱥᱟᱵᱚᱜ ᱞᱟᱹᱜᱤᱫ᱾ ᱛᱟᱦᱞᱮ ᱚᱱᱠᱟ ᱢᱚᱛᱚ ᱜᱮ ᱡᱚᱠᱷᱚᱱ ᱵᱚᱭᱦᱟ ᱠᱤᱱ ᱜᱟᱞᱢᱟᱨᱟᱜ ᱠᱟᱱᱟ, ᱚᱱᱟ ᱠᱚᱠᱤᱱ ᱜᱟᱞᱢᱟᱨᱟᱣ ᱠᱮᱫᱟ᱾ ᱛᱟᱦᱞᱮ ᱚᱱᱟ ᱡᱟᱦᱟᱸ ᱮᱲᱮ ᱠᱟᱛᱷᱟᱭ ᱞᱟᱹᱭ ᱞᱮᱫ, ᱡᱟᱛᱮ ᱟᱞᱚ ᱵᱩᱡᱷᱟᱹᱜ ᱞᱮᱠᱟ᱾ ᱟᱫᱚ ᱵᱚᱭᱦᱟ ᱠᱤᱱ ᱫᱩᱲᱩᱵ ᱧᱟᱯᱟᱢ ᱠᱟᱛᱮ ᱱᱟᱱᱟ ᱦᱩᱱᱟᱹᱨ ᱵᱩᱜᱤ ᱵᱟᱹᱲᱤᱡ ᱟᱹᱛᱩ ᱫᱤᱥᱚᱢ ᱨᱮᱱᱟᱜ ᱠᱟᱛᱷᱟ ᱠᱚᱠᱤᱱ ᱜᱟᱞᱢᱟᱨᱟᱜ ᱠᱟᱱᱟ᱾ ᱚᱱᱟ ᱛᱟᱠ ᱨᱮᱜᱮ ᱜᱚᱱᱥᱟ ᱫᱚ ᱟᱡ ᱦᱚᱯᱚᱱ ᱵᱟ ᱛᱟᱠᱚᱣᱟᱜ ᱨᱮᱰᱤᱭᱳ ᱡᱷᱤᱡ ᱠᱟᱛᱮ ᱥᱟᱱᱛᱟᱲᱤ ᱟᱠᱷᱲᱟᱭ ᱟᱸᱡᱚᱢ ᱞᱟᱹᱜᱤᱫ᱾ ᱢᱮᱱᱠᱷᱟᱱ ᱟᱡ ᱦᱩᱰᱤᱧ ᱵᱟ ᱚᱱᱟ ᱨᱮᱰᱤᱭᱳ ᱵᱟᱭ ᱟᱸᱡᱚᱢ ᱦᱚᱪᱚ ᱟᱫᱮᱭᱟ᱾ ᱱᱚᱣᱟ ᱢᱟᱲᱟᱝ ᱨᱮ ᱜᱚᱱᱥᱟ ᱫᱚ ᱟᱡ ᱦᱚᱯᱚᱱ ᱵᱟ ᱛᱟᱠᱚ ᱴᱷᱮᱱ ᱢᱤᱫ ᱵᱟᱨ ᱫᱷᱟᱣ ᱫᱚ ᱦᱮᱡ ᱟᱠᱟᱱ ᱜᱮᱭᱟ᱾ ᱟᱡ ᱦᱚᱯᱚᱱ ᱵᱟ ᱛᱟᱠᱚ ᱥᱟᱱᱛᱟᱲᱤ ᱟᱠᱷᱲᱟ ᱫᱚ ᱵᱟᱝ ᱠᱚ ᱟᱸᱡᱚᱢᱟ ᱟᱨ ᱟᱡ ᱦᱚᱯᱚᱱ ᱵᱟ ᱨᱮᱱ ᱜᱤᱫᱽᱨᱟᱹ ᱥᱚᱱᱚᱛ ᱦᱚᱸ ᱥᱟᱱᱛᱟᱲᱤ ᱨᱚᱲ ᱛᱮᱫᱚ ᱵᱟᱝ ᱠᱚ ᱨᱚᱲ ᱟᱭᱟ ᱟᱨ ᱟᱠᱚ ᱦᱚᱸ ᱥᱟᱱᱛᱟᱲᱤ ᱛᱮᱫᱚ ᱵᱟᱝ ᱠᱚ ᱨᱚᱲᱟ᱾ ᱢᱮᱱᱠᱷᱟᱱ ᱱᱚᱣᱟ ᱠᱟᱛᱷᱟ ᱫᱚ ᱜᱚᱱᱥᱟ ᱟᱡ ᱵᱟ ᱴᱷᱮᱱ ᱫᱚ ᱛᱤᱥ ᱦᱚᱸ ᱵᱟᱭ ᱞᱟᱹᱭ ᱟᱠᱟᱫᱟ ᱡᱮ ᱱᱚᱣᱟ ᱫᱚ ᱟᱡ ᱦᱚᱯᱚᱱ ᱵᱟ ᱛᱟᱠᱚ ᱥᱟᱱᱛᱟᱲᱤ ᱛᱮᱫᱚ ᱵᱟᱝ ᱠᱚ ᱨᱚᱲᱟ ᱢᱮᱱᱛᱮ, ᱥᱮ ᱨᱮᱰᱤᱭᱳ ᱟᱠᱷᱲᱟ ᱠᱚ ᱵᱟᱝ ᱠᱚ ᱟᱸᱡᱚᱢᱟ ᱢᱮᱱᱛᱮ᱾ ᱜᱚᱱᱥᱟ ᱟᱡ ᱵᱟ ᱫᱚ ᱟᱠᱚ ᱴᱷᱮᱱ ᱦᱮᱡ ᱛᱚᱨᱟ ᱠᱷᱚᱱ ᱜᱮ ᱢᱮᱱᱠᱷᱟᱱ ᱟᱨᱢᱟᱱ ᱫᱚᱭ ᱟᱹᱭᱠᱟᱹᱣᱮᱫ᱾ ᱮᱱᱦᱚᱸ ᱢᱤᱫ ᱮᱸᱜᱟᱛ ᱨᱮᱱ ᱦᱚᱯᱚᱱ ᱢᱤᱫ ᱴᱩᱠᱩᱡ ᱨᱮ ᱫᱟᱠᱟ ᱡᱚᱢ ᱠᱟᱛᱮ ᱠᱤᱱ ᱦᱟᱨᱟ ᱟᱠᱟᱱᱟ᱾ ᱚᱱᱟ ᱟᱨ ᱢᱤᱫᱴᱟᱝ ᱫᱟᱣ ᱧᱟᱢ ᱠᱟᱛᱮ ᱜᱮ ᱱᱚᱰᱮ ᱫᱚᱭ ᱥᱮᱴᱮᱨ ᱟᱠᱟᱱᱟ᱾ ᱟᱭᱤᱡ ᱜᱤᱫᱽᱨᱟᱹ ᱜᱚᱱᱥᱟ ᱢᱮᱴᱨᱤᱠ ᱮ ᱯᱟᱥ ᱟᱠᱟᱫᱟ, ᱤᱱᱟᱹ ᱛᱟᱭᱚᱢ ᱪᱮᱫ ᱮ ᱪᱤᱠᱟᱹᱭᱟ? ᱚᱞ ᱯᱟᱲᱦᱟᱜ ᱟᱭ ᱥᱮ ᱟᱡ ᱦᱚᱯᱚᱱ ᱵᱟ ᱪᱟᱹᱠᱨᱤ ᱧᱟᱢᱟᱭ? ᱚᱱᱟ ᱤᱭᱟᱹ ᱛᱮᱜᱮ ᱱᱚᱰᱮ ᱫᱚᱭ ᱥᱮᱴᱮᱨ ᱟᱠᱟᱱᱟ᱾ ᱪᱮᱫ ᱞᱮᱠᱟ ᱠᱚ ᱛᱟᱦᱮᱸ ᱠᱟᱱᱟ, ᱪᱮᱫ ᱞᱮᱠᱟ ᱵᱟᱠᱚ ᱛᱟᱦᱮᱸ ᱠᱟᱱᱟ, ᱟᱛᱳ ᱨᱮᱱᱟᱜ ᱦᱟᱭ ᱦᱟᱞᱚᱛ ᱪᱮᱫ ᱞᱮᱠᱟ, ᱱᱚᱣᱟ ᱠᱚ ᱥᱟᱱᱟᱢ ᱜᱟᱞᱢᱟᱨᱟᱣ ᱜᱟᱞᱢᱟᱨᱟᱣ ᱛᱮ ᱟᱨᱚ ᱥᱮᱫᱟᱭ ᱠᱟᱛᱷᱟ ᱦᱚᱸᱠᱤᱱ ᱜᱟᱞᱢᱟᱨᱟᱣ ᱮᱫᱟ, ᱪᱮᱫ ᱞᱮᱠᱟ ᱠᱚ ᱛᱟᱦᱮᱸ ᱠᱟᱱᱟ ᱢᱮᱱᱛᱮ, ᱪᱮᱫ ᱞᱮᱠᱟ ᱠᱟᱛᱮ ᱠᱤᱱ ᱴᱩᱣᱟᱹᱨ ᱞᱮᱱᱟ ᱢᱮᱱᱛᱮ, ᱪᱮᱫ ᱞᱮᱠᱟ ᱠᱟᱛᱮ ᱠᱤᱱ ᱦᱟᱨᱟ ᱵᱩᱨᱩ ᱞᱮᱱᱟ ᱢᱮᱱᱛᱮ, ᱢᱤᱫ ᱥᱟᱶᱛᱮ ᱛᱟᱦᱮᱸ ᱠᱟᱛᱮ ᱪᱮᱫ ᱞᱮᱠᱟ ᱠᱤᱱ ᱦᱟᱨᱟ ᱟᱠᱟᱱᱟ ᱵᱚᱭᱦᱟ, ᱚᱱᱟ ᱠᱚᱠᱤᱱ ᱜᱟᱞᱢᱟᱨᱟᱜ᱾ ᱟᱹᱠᱤᱱ ᱵᱟᱱᱟ ᱦᱚᱲ ᱦᱩᱰᱤᱧ ᱛᱟᱦᱮᱱ ᱵᱮᱲᱟ ᱨᱮ ᱟᱡ ᱟᱭᱳ ᱵᱟᱵᱟ ᱛᱟᱹᱠᱤᱱ ᱠᱤᱱ ᱜᱚᱡ ᱵᱟᱹᱜᱤᱭᱟᱫ ᱠᱚᱨᱮ ᱜᱚᱱᱥᱟ ᱟᱡ ᱵᱟᱵᱟ ᱫᱚ ᱟᱡ ᱢᱟᱨᱟᱝ ᱜᱚᱱᱥᱟ, ᱱᱚᱣᱟ ᱟᱡ ᱵᱟᱵᱟ ᱫᱚ ᱟᱡ ᱦᱚᱯᱚᱱ ᱵᱟ ᱟᱭᱤᱡ ᱜᱤᱫᱽᱨᱟᱹ ᱞᱮᱠᱟ, ᱡᱟᱱᱟᱢ ᱜᱤᱫᱽᱨᱟᱹ ᱞᱮᱠᱟ, ᱵᱚᱭᱦᱟ ᱞᱮᱠᱟ ᱠᱟᱛᱮ ᱦᱟᱨᱟ ᱟᱠᱟᱫᱮᱭᱟᱭ᱾ ᱡᱚᱢ ᱧᱩ, ᱦᱚᱨᱚᱜ ᱵᱟᱸᱫᱮ, ᱚᱞᱚᱜ ᱯᱟᱲᱦᱟᱣ ᱥᱟᱱᱟᱢᱟᱜ ᱮ ᱪᱮᱫ ᱦᱚᱪᱚ ᱟᱠᱟᱫᱮᱭᱟ᱾ ᱟᱡ ᱢᱟᱨᱟᱝ ᱫᱟᱫᱟ ᱜᱮ ᱟᱭᱳ ᱵᱟᱵᱟ ᱞᱮᱠᱟ, ᱟᱭᱤᱡ ᱢᱟᱱᱮ ᱜᱟᱨᱡᱮᱱ ᱞᱮᱠᱟ᱾ ᱚᱱᱟ ᱠᱚ ᱠᱟᱛᱷᱟ ᱩᱭᱦᱟᱹᱨ ᱜᱟᱞᱢᱟᱨᱟᱣ ᱜᱟᱞᱢᱟᱨᱟᱣ ᱛᱮ ᱟᱡ ᱢᱟᱨᱟᱝ ᱫᱟᱫᱟ ᱫᱚ ᱥᱟᱱᱟᱢᱟᱜ ᱡᱟᱦᱟᱸ ᱪᱤᱛᱟᱹᱨ ᱟᱡ ᱥᱟᱢᱟᱝ ᱨᱮ ᱡᱷᱟᱞᱠᱟᱣ ᱮᱱᱟ᱾ ᱟᱨ ᱥᱮᱫᱟᱭ ᱟᱹᱠᱤᱱᱟᱜ ᱦᱟᱨᱟ ᱵᱩᱨᱩ ᱨᱮᱱᱟᱜ ᱠᱟᱛᱷᱟ, ᱱᱚᱣᱟ ᱠᱟᱛᱷᱟ ᱠᱚ ᱞᱟᱹᱭ ᱞᱟᱹᱭᱛᱮ ᱟᱭᱟᱜ ᱢᱮᱫ ᱫᱟᱜ ᱡᱚᱨᱚᱭᱮᱱ ᱛᱟᱭᱟ᱾ ᱟᱨᱮ ᱞᱟᱹᱭ ᱠᱮᱫᱟ, ᱱᱚᱣᱟ ᱦᱚᱸᱭ ᱞᱟᱹᱭ ᱛᱟᱨᱟ ᱠᱮᱫᱟ ᱡᱮ ᱱᱟᱦᱟᱜ ᱫᱚ ᱥᱚᱱᱚᱛ ᱟᱡ ᱦᱚᱯᱚᱱ ᱵᱟᱭ ᱯᱷᱟᱨᱟᱠᱚᱜ ᱠᱟᱱᱟ, ᱵᱷᱮᱜᱟᱨᱚᱜ ᱠᱟᱱᱟᱭ, ᱚᱱᱟ ᱵᱚᱫᱚᱞ ᱪᱟᱞᱟᱜ ᱠᱟᱱᱟᱭ ᱟᱠᱚ ᱠᱷᱚᱱ, ᱟᱠᱚ ᱠᱚ ᱡᱟᱹᱱᱤᱡ ᱮ ᱡᱚᱛᱚᱭ ᱦᱤᱲᱤᱧ ᱥᱟᱹᱨᱤᱧᱮᱫ ᱠᱚᱣᱟ᱾ ᱟᱫᱚ ᱱᱚᱣᱟ ᱞᱟᱹᱭ ᱞᱟᱹᱭᱛᱮ ᱡᱚᱠᱷᱚᱱ ᱢᱮᱫ ᱫᱟᱜ ᱡᱚᱨᱚᱭᱮᱱ ᱛᱟᱭᱟ, ᱜᱚᱱᱥᱟ ᱟᱡ ᱦᱚᱯᱚᱱ ᱵᱟ ᱛᱷᱤᱨ ᱵᱟᱭ ᱛᱟᱦᱮᱸ ᱫᱟᱲᱮᱭᱟᱜ ᱛᱮ ᱢᱩᱪᱟᱹᱫ ᱨᱮᱫᱚᱭ ᱨᱚᱲ ᱛᱮ ᱵᱚᱲᱦᱮᱭᱮᱱᱟ᱾ ᱟᱫᱚᱭ ᱢᱮᱱ ᱠᱮᱫᱟ, "ᱫᱟᱫᱟ, ᱥᱟᱱᱟᱢ ᱠᱟᱛᱷᱟ ᱠᱚᱜᱮ ᱤᱧᱟᱹᱜ ᱫᱚ ᱫᱤᱥᱟᱹ ᱢᱮᱱᱟᱜ ᱟᱠᱟᱫᱟ᱾ ᱤᱧ ᱫᱚ ᱵᱟᱹᱧ ᱯᱷᱟᱨᱟᱠᱚᱜ ᱠᱟᱱᱟ, ᱵᱟᱹᱧ ᱮᱴᱟᱜᱚᱜ ᱠᱟᱱᱟ, ᱵᱟᱹᱧ ᱥᱟᱦᱟ ᱜᱤᱰᱤ ᱠᱟᱯᱮ ᱠᱟᱱᱟ ᱚᱠᱚᱭ ᱦᱚᱸ᱾ ᱢᱮᱱᱠᱷᱟᱱ ᱟᱢ ᱡᱮ ᱤᱧᱟᱹᱜ ᱚᱠᱟ ᱴᱷᱮᱱ ᱧᱮᱞ ᱠᱟᱛᱮᱢ ᱵᱩᱡᱽ ᱟᱠᱟᱫᱟ ᱡᱮ ᱤᱧ ᱫᱩᱧ ᱯᱷᱟᱨᱟᱠᱚᱜ ᱠᱟᱱᱟ, ᱟᱯᱮ ᱠᱷᱚᱱᱤᱧ ᱮᱴᱟᱜᱚᱜ ᱠᱟᱱᱟ ᱢᱮᱱᱛᱮ, ᱤᱧ ᱫᱚ ᱚᱱᱟᱜᱮ ᱵᱟᱹᱧ ᱵᱩᱡᱽ ᱧᱟᱢ ᱫᱟᱲᱮᱭᱟᱜ ᱠᱟᱱᱟ᱾ ᱦᱚᱲᱛᱮ ᱨᱚᱲ, ᱦᱚᱲ ᱥᱚᱢᱟᱡᱽ ᱮᱢᱟᱱ ᱨᱮᱱᱟᱝ ᱠᱟᱛᱷᱟᱢ ᱢᱮᱱᱮᱫᱟ? ᱞᱟᱹᱭ ᱠᱤᱧᱟᱢ ᱫᱟᱫᱟ, ᱪᱮᱫ ᱦᱩᱭᱩᱜᱼᱟ ᱦᱚᱲᱛᱮ ᱨᱚᱲ ᱠᱟᱛᱮ? ᱞᱟᱡ ᱟᱹᱥᱩᱞᱚᱜᱼᱟ? ᱚᱞᱚᱜ ᱥᱮᱬᱟᱜᱼᱟ? ᱠᱷᱟᱱ ᱟᱨ ᱦᱚᱲ ᱥᱚᱢᱟᱡᱽ ᱨᱮᱱᱟᱝ ᱠᱟᱛᱷᱟ ᱢᱮᱱᱮᱫᱟ? ᱪᱮᱫ ᱮ ᱮᱢ ᱠᱟᱣᱫᱤᱧᱟ ᱥᱚᱢᱟᱡᱽ? ᱤᱧ ᱛᱷᱚ ᱨᱮᱸᱜᱮᱡ ᱛᱮᱛᱟᱝ ᱟᱢᱮᱢ ᱦᱟᱨᱟ ᱟᱠᱟᱫᱤᱧᱟ᱾ ᱥᱚᱢᱟᱡᱽ ᱴᱷᱮᱱ ᱫᱚ ᱪᱮᱫ ᱤᱧ ᱧᱟᱢ ᱟᱠᱟᱫᱟ? ᱚᱱᱟᱛᱮ ᱥᱚᱢᱟᱡᱽ ᱨᱮᱱᱟᱝ ᱠᱟᱛᱷᱟᱧ ᱩᱭᱦᱟᱹᱨᱟ᱾ ᱦᱚᱲ ᱨᱮᱱ ᱵᱚᱸᱜᱟ ᱵᱩᱨᱩᱢ ᱢᱮᱱᱮᱫᱟ? ᱦᱚᱲ ᱨᱮᱱ ᱵᱚᱸᱜᱟ ᱵᱩᱨᱩ ᱴᱷᱮᱱ ᱴᱷᱤᱠ ᱠᱚ ᱛᱟᱦᱮᱸ ᱠᱚᱜ ᱠᱷᱟᱱ, ᱮᱸᱰᱮᱠᱷᱟᱱ ᱦᱚᱲᱟᱜ ᱫᱚᱥᱟ ᱱᱚᱝᱠᱟ ᱫᱚ ᱵᱟᱝ ᱦᱩᱭ ᱠᱚᱜ ᱛᱮ᱾ ᱤᱧ ᱟᱢ ᱠᱤ ᱢᱤᱫ ᱜᱤᱫᱽᱨᱟᱹ ᱠᱷᱚᱱ ᱵᱚᱸᱜᱟ ᱵᱩᱨᱩ ᱵᱟᱞᱟᱝ ᱢᱟᱱᱟᱣ ᱟᱠᱟᱫ ᱠᱚᱛᱮ ᱠᱷᱟᱱ?" ᱜᱚᱱᱥᱟ ᱟᱡ ᱵᱟᱵᱟ ᱫᱚ ᱱᱚᱣᱟ ᱠᱚ ᱠᱟᱛᱷᱟ ᱟᱸᱡᱚᱢ ᱠᱟᱛᱮ ᱟᱹᱰᱤ ᱦᱟᱦᱟᱲᱟᱜ ᱮ ᱵᱩᱡᱷᱟᱹᱣ ᱠᱮᱫᱟ᱾ ᱪᱮᱫ ᱛᱷᱤᱨ ᱛᱷᱟᱨ ᱜᱮ ᱛᱟᱦᱮᱸᱭᱮᱱᱟᱭ᱾ ᱪᱮᱫ ᱮ ᱢᱮᱱᱟ, ᱱᱚᱣᱟ ᱛᱮᱞᱟ ᱵᱟᱭ ᱨᱩᱣᱟᱹᱲ ᱫᱟᱲᱮᱭᱟᱫᱟ᱾ ᱥᱟᱱᱟᱢ ᱛᱮᱞᱟ ᱜᱮ ᱟᱡ ᱴᱷᱮᱱ ᱛᱟᱦᱮᱸ ᱠᱟᱱᱟ ᱡᱟᱹᱱᱤᱡ, ᱢᱮᱱᱠᱷᱟᱱ ᱪᱮᱫ ᱦᱚᱸ ᱛᱮᱞᱟ ᱵᱟᱭ ᱨᱩᱣᱟᱹᱲ ᱫᱟᱲᱮ ᱠᱟᱣᱫᱟ᱾ ᱢᱮᱱᱠᱷᱟᱱ ᱱᱚᱣᱟ ᱟᱹᱰᱤ ᱵᱟᱹᱲᱤᱡ ᱦᱩᱫᱤᱥ ᱟᱡ ᱵᱚᱠᱚᱛ ᱛᱮᱫ ᱦᱩᱭ ᱟᱠᱟᱱᱟ, ᱱᱚᱣᱟ ᱫᱚᱭ ᱦᱩᱫᱤᱥ ᱧᱟᱢ ᱫᱟᱲᱮ ᱠᱟᱣᱫᱟ᱾ ᱛᱮᱞᱟ ᱵᱟᱭ ᱮᱢ ᱫᱟᱲᱮ ᱠᱟᱣᱫᱟ ᱴᱷᱤᱠ ᱜᱮᱭᱟ, ᱢᱮᱱᱠᱷᱟᱱ ᱟᱡ ᱵᱚᱠᱚᱛᱟᱜ ᱦᱩᱫᱤᱥ ᱫᱚ ᱟᱹᱰᱤ ᱵᱟᱝ ᱴᱷᱤᱠ ᱜᱮᱭᱟ ᱢᱮᱱᱛᱮ ᱱᱚᱣᱟ ᱫᱚᱭ ᱟᱸᱜᱚᱪ ᱛᱤᱭᱳᱜ ᱞᱮᱫᱟ᱾ ᱟᱫᱚ ᱱᱟᱦᱟᱜ ᱢᱟᱦᱟ ᱫᱤᱥᱟᱹ ᱠᱮᱫᱟ, ᱦᱟᱯᱮᱱ ᱜᱚᱱᱥᱟ ᱦᱚᱸ ᱯᱟᱞᱮᱱ ᱱᱚᱣᱟ ᱠᱩᱠᱞᱤ ᱠᱚ ᱟᱡ ᱴᱷᱮᱱᱮ ᱫᱚᱦᱚᱭ, ᱯᱟᱞᱮᱱ ᱞᱟᱹᱭᱟᱭ, ᱥᱟᱶᱛᱟ ᱥᱚᱢᱟᱡᱽ ᱪᱮᱫ ᱮ ᱮᱢ ᱠᱟᱣᱫᱤᱧ, ᱱᱚᱣᱟ ᱠᱩᱠᱞᱤ ᱟᱡ ᱴᱷᱮᱱᱮ ᱫᱚᱦᱚᱭ᱾ ᱚᱱᱟ ᱠᱚ ᱩᱭᱦᱟᱹᱨ ᱵᱷᱟᱵᱤ ᱵᱷᱟᱹᱵᱤᱛᱮ ᱟᱪᱠᱟ ᱜᱮ ᱞᱟᱹᱭ ᱠᱮᱫᱟ, ᱤᱭᱟᱹ ᱵᱟᱹᱵᱩ, ᱜᱟᱯᱟ ᱫᱚ ᱥᱤᱢᱨᱟᱜ ᱛᱮᱜᱮ ᱟᱹᱞᱤᱧ ᱫᱚ ᱞᱤᱧ ᱪᱟᱞᱟᱜᱼᱟ᱾ ᱜᱟᱹᱰᱤ ᱢᱮᱱᱟᱜᱼᱟ ᱛᱚ? ᱚᱸᱰᱮ ᱦᱩᱰᱤᱧ ᱮ ᱢᱮᱱ ᱠᱮᱫᱟ, ᱢᱮᱱᱟᱜᱼᱟ, ᱟᱹᱰᱤ ᱵᱷᱳᱨ ᱛᱮ᱾ ᱮᱸᱰᱮᱠᱷᱟᱱ ᱜᱷᱩᱲᱤ ᱨᱮᱱᱟᱜ ᱮᱞᱟᱨᱢ ᱤᱧ ᱮᱢᱟᱜᱼᱟ, ᱤᱱᱟᱹ ᱫᱚᱵᱤᱱ ᱵᱮᱨᱮᱫ ᱜᱚᱫᱚᱜᱼᱟ᱾ ᱱᱚᱰᱮ ᱢᱟ ᱥᱤᱢ ᱠᱚ ᱢᱟ ᱵᱟᱹᱱᱩᱜ ᱠᱚ, ᱥᱤᱢ ᱠᱚ ᱨᱟᱜᱟ᱾ ᱴᱷᱤᱠ ᱜᱮ, ᱱᱟᱦᱟᱜ ᱤᱧ ᱫᱩᱧ ᱵᱮᱨᱮᱫ ᱫᱟᱲᱮᱭᱟᱜᱼᱟ᱾ ᱥᱤᱢ ᱠᱚ ᱛᱟᱦᱮᱱ ᱠᱷᱟᱱ ᱜᱮ ᱥᱤᱢ ᱨᱟᱜ ᱟᱸᱡᱚᱢᱚᱜᱼᱟ, ᱱᱚᱝᱠᱟ ᱫᱚ ᱵᱟᱝ ᱠᱟᱱᱟ᱾ ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱫᱚ ᱟᱸᱡᱚᱢᱚᱜᱼᱟ᱾ ᱫᱩ, ᱟᱢ ᱫᱚ ᱜᱤᱛᱤᱡ ᱢᱮ, ᱡᱟᱹᱯᱤᱫ ᱞᱮᱜᱮ ᱞᱟᱝ᱾ ᱱᱚᱣᱟ ᱠᱚ ᱜᱟᱞᱢᱟᱨᱟᱣ ᱠᱟᱛᱮ ᱟᱫᱚ ᱵᱟᱱᱟ ᱦᱚᱲ ᱵᱤᱪᱷᱱᱟᱹ ᱛᱮᱠᱤᱱ ᱪᱟᱞᱟᱣ ᱮᱱᱟ᱾ ᱦᱩᱰᱤᱧᱟᱜ ᱫᱚ ᱱᱚᱜᱼᱚ ᱱᱟ ᱟᱡ ᱫᱟᱫᱟᱣᱟᱜ ᱠᱟᱛᱷᱟ ᱠᱚ ᱟᱸᱡᱚᱢ ᱠᱟᱛᱮ ᱵᱚᱦᱚᱜ ᱨᱮ ᱟᱹᱪᱩᱨ ᱟᱹᱪᱩᱨᱚᱜ ᱠᱟᱱ ᱛᱟᱭᱟ, ᱟᱡ ᱫᱟᱫᱟ ᱪᱮᱫ ᱠᱟᱛᱷᱟ ᱠᱚᱭ ᱢᱮᱱ ᱠᱮᱫᱟ ᱢᱮᱱᱛᱮ᱾ ᱴᱷᱤᱠ ᱜᱮ ᱡᱟᱦᱟᱸᱭ ᱞᱟᱹᱭ ᱠᱮᱫ ᱫᱚ, ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱫᱚ ᱟᱸᱡᱚᱢᱚᱜᱼᱟ᱾ ᱱᱚᱣᱟ ᱠᱟᱹᱦᱱᱤ ᱨᱮ ᱦᱩᱰᱤᱧᱤᱡ ᱟᱜ ᱱᱚᱣᱟ ᱠᱩᱠᱞᱤ ᱠᱚ ᱮᱛᱷᱮᱢ ᱞᱮᱠᱟᱜᱮ ᱠᱟᱹᱢᱤ ᱠᱮᱫᱟᱭ᱾ ᱟᱫᱚ ᱜᱚᱱᱥᱟ ᱟᱨ ᱟᱡ ᱵᱟᱵᱟ ᱫᱚ ᱟᱫᱚ ᱟᱹᱛᱩ ᱫᱤᱥᱚᱢ ᱛᱮ ᱵᱷᱳᱨ ᱵᱷᱳᱨ ᱛᱮᱠᱤᱱ ᱨᱩᱣᱟᱹᱲ ᱮᱱᱟ᱾ ᱠᱟᱹᱦᱱᱤ ᱫᱚ